ᱚᱱᱚᱞ ᱨᱮᱱᱟᱜ ᱧᱩᱛᱩᱢ ᱫᱚ ᱛᱤᱨᱞᱟᱹ ᱦᱚᱯᱚᱱ ᱜᱮ ᱜᱷᱟᱨᱚᱸᱡᱽ ᱨᱮᱱ ᱡᱤᱣᱤ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱚᱲᱟᱜ ᱫᱩᱣᱟᱹᱨ ᱨᱮ ᱥᱩᱠ ᱡᱷᱟᱞᱠᱟᱜ ᱛᱤᱨᱞᱟᱹᱣᱟᱜ ᱥᱟᱹᱜᱩᱱ ᱛᱤ ᱛᱮ ᱞᱮᱛᱟᱲ ᱜᱮ ᱯᱮᱲᱟ ᱠᱚ ᱢᱟᱞᱠᱟᱜ ᱛᱤᱨᱞᱟᱹᱣᱟᱜ ᱥᱤᱵᱤᱞ ᱨᱚᱲ ᱞᱟᱸᱫᱟ ᱛᱮ᱾ ᱪᱟᱹᱠᱨᱤ ᱡᱟᱶᱟᱭ ᱠᱷᱟᱱ ᱜᱮ ᱨᱟᱴᱯᱟᱴ ᱟᱨ ᱠᱤᱥᱟᱹᱬ ᱦᱚᱯᱚᱱ ᱠᱷᱟᱱ ᱜᱮ ᱪᱷᱮᱡ ᱵᱮᱡ᱾ ᱛᱟᱛᱮ ᱢᱟᱹᱭ ᱫᱚᱭ ᱦᱩᱰᱤᱧ ᱜᱮᱭᱟ ᱥᱮᱭ ᱢᱟᱨᱟᱝ ᱜᱮᱭᱟ, ᱜᱟᱫᱟᱨ ᱟᱠᱟᱱᱟᱭ ᱥᱮᱭ ᱡᱟᱹᱞᱤ ᱜᱮᱭᱟ, ᱚᱠᱚᱭ ᱚᱱᱟ ᱠᱚᱭ ᱛᱩᱞᱟᱹ ᱡᱚᱠᱷᱟᱭᱟ? ᱟᱨ ᱚᱠᱚᱭ ᱜᱮ ᱵᱟᱝ ᱮ ᱵᱷᱟᱹᱵᱤᱛᱟ ᱦᱚᱲᱢᱚ ᱨᱮᱱᱟᱜ ᱠᱮᱣᱮᱡ ᱰᱟᱸᱰᱟ᱾ ᱢᱟᱥᱮ, ᱚᱱᱟ ᱠᱚ ᱛᱩᱞᱟᱹ ᱡᱚᱠᱷᱟ ᱨᱮᱱᱟᱜ ᱚᱠᱛᱚ ᱩᱠᱩᱨᱟᱱ? ᱨᱤᱞᱟᱹᱢᱟᱞᱟ ᱫᱷᱟᱹᱨᱛᱤ ᱨᱮᱱᱟᱜ ᱯᱨᱚᱠᱨᱤᱛᱤᱠ ᱪᱤᱛᱟᱹᱨ ᱥᱤᱨᱡᱚᱱᱤᱭᱟᱹᱣᱟᱜ ᱦᱟᱦᱟᱲᱟᱜ ᱪᱷᱟᱹᱴᱭᱟᱹᱨ, ᱢᱤᱫ ᱯᱟᱦᱴᱟ ᱠᱚᱲᱟ ᱡᱟᱱᱟᱢ ᱟᱨ ᱢᱤᱫ ᱯᱟᱦᱴᱟ ᱫᱚ ᱠᱩᱲᱤ ᱡᱟᱱᱟᱢ᱾ ᱟᱹᱰᱤ ᱪᱮᱦᱨᱟᱱ ᱵᱷᱟᱜᱽ ᱵᱟᱴᱟ, ᱚᱠᱚᱭ ᱦᱚᱸ ᱡᱟᱹᱱᱤᱡ ᱡᱳᱲᱳ ᱟᱛᱟᱝ ᱨᱮᱫᱚ ᱵᱟᱫ ᱵᱟᱝ ᱵᱚᱱ ᱛᱟᱦᱮᱱᱟ᱾ ᱛᱚᱵᱮ ᱠᱷᱟᱱ ᱵᱷᱟᱹᱭ, ᱱᱚᱣᱟ ᱵᱷᱟᱜᱽ ᱵᱟᱴᱟ ᱪᱮᱛᱟᱱ ᱟᱢᱟᱜ ᱮᱫᱽᱨᱮ ᱥᱤᱨᱡᱟᱹᱜᱼᱟ ᱩᱱᱨᱮ, ᱡᱮᱠᱷᱚᱱ ᱟᱢᱟᱜ ᱪᱷᱮᱡ ᱵᱮᱡ ᱜᱮᱱᱛᱮ ᱜᱮ ᱜᱷᱟᱨᱚᱸᱡᱽ ᱨᱮ ᱢᱟᱹᱭ ᱜᱤᱫᱽᱨᱟᱹᱭ ᱦᱩᱭᱩᱜᱼᱟ ᱱᱚᱣᱟ ᱵᱚᱥᱢᱚᱛᱟ ᱨᱮ᱾ ᱛᱚᱵᱮ ᱠᱷᱟᱱ ᱜᱚᱢᱠᱮ, ᱥᱟᱶᱛᱟ ᱨᱮ ᱟᱨ ᱜᱷᱟᱨᱚᱸᱡᱽ ᱨᱮ ᱠᱩᱲᱤ ᱜᱤᱫᱽᱨᱟᱹᱣᱟᱜ ᱡᱟᱱᱟᱢ ᱫᱚ ᱠᱤ ᱢᱤᱪᱷᱟᱹ ᱜᱮᱭᱟ? ᱩᱱᱠᱩᱣᱟᱜ ᱮᱱᱮᱢ ᱟᱨ ᱠᱟᱨᱫᱷᱟᱹᱱᱤ ᱨᱮᱱᱟᱜ ᱚᱨᱡᱚ ᱫᱚ ᱠᱤ ᱵᱟᱹᱱᱩᱜ ᱟᱱᱟ? ᱩᱱᱠᱩᱣᱟᱜ ᱥᱟᱫ ᱟᱦᱞᱟᱫ ᱞᱮᱠᱟᱱ ᱟᱹᱭᱫᱟᱹᱨ ᱫᱚ ᱠᱤ ᱵᱟᱹᱱᱩᱜ ᱟᱱᱟ? ᱵᱟᱹᱱᱩᱜ ᱟᱱᱟ ᱠᱤ ᱟᱜᱟᱢ ᱫᱤᱱ ᱨᱮ ᱱᱟᱥᱮᱱᱟᱜ ᱦᱩᱫᱤᱥ ᱮᱢ ᱨᱮᱱᱟᱜ ᱚᱫᱷᱤᱠᱟᱨ? ᱛᱚᱵᱮ ᱠᱷᱟᱱ ᱢᱮᱱᱟᱜᱼᱟ ᱜᱚᱢᱠᱮ᱾ ᱢᱟᱹᱱᱢᱤ ᱞᱮᱠᱟᱛᱮ ᱡᱟᱱᱟᱢ ᱦᱟᱛᱟᱣ ᱞᱮᱱᱠᱷᱟᱱ ᱜᱮ ᱥᱟᱱᱟᱢ ᱠᱚᱜᱮ ᱟᱯᱟᱱ ᱟᱹᱯᱤᱱ ᱠᱟᱹᱢᱤ ᱦᱚᱨ ᱨᱮ ᱡᱚᱦᱚᱲ ᱫᱚᱠᱚ ᱛᱟᱦᱮᱱ ᱜᱮᱭᱟ᱾ ᱛᱚᱵᱮ ᱠᱷᱟᱱ ᱱᱚᱣᱟ 21ᱥᱚ ᱥᱚᱛᱟᱵᱫᱤ ᱨᱮ ᱟᱭᱢᱟ ᱟᱭᱳ ᱵᱟᱵᱟᱣᱟᱜ ᱢᱚᱱᱳᱵᱷᱟᱵ ᱵᱟᱝᱢᱟ ᱠᱩᱲᱤ ᱜᱤᱫᱽᱨᱟᱹ ᱫᱚ ᱚᱞᱚᱜ ᱥᱮᱬᱟ ᱦᱚᱪᱚ ᱠᱟᱛᱮ ᱪᱮᱫ ᱦᱩᱭᱩᱜᱼᱟ? ᱥᱮᱭ ᱛᱚ ᱮᱴᱟᱜ ᱚᱲᱟᱜ ᱨᱮᱱᱟᱜ ᱪᱩᱞᱦᱟᱹ ᱚᱝ ᱫᱚ ᱦᱩᱭᱩᱜ ᱜᱮᱛᱟᱭᱟ᱾ ᱵᱟᱥ, ᱢᱟᱹᱭᱮ ᱦᱟᱨᱟᱭᱮᱱᱟ, ᱡᱟᱶᱟᱭ ᱠᱟᱭ ᱦᱩᱭᱩᱜᱼᱟ᱾ ᱢᱮᱱᱠᱷᱟᱱ ᱜᱤᱫᱽᱨᱟᱹ ᱫᱚ ᱜᱤᱫᱽᱨᱟᱹ ᱜᱮ, ᱛᱟᱛᱮ ᱠᱩᱲᱤ ᱜᱤᱫᱽᱨᱟᱹᱭ ᱦᱩᱭᱩᱜ ᱟᱨ ᱠᱚᱲᱟ ᱜᱤᱫᱽᱨᱟᱹᱭ ᱦᱩᱭᱩᱜ᱾ ᱠᱷᱟᱹᱞᱤ ᱦᱚᱲᱢᱚ ᱨᱮᱱᱟᱜ ᱜᱚᱲᱦᱚᱱ ᱠᱷᱟᱹᱛᱤᱨ ᱜᱮ ᱠᱚᱲᱟ ᱠᱩᱲᱤ ᱨᱮᱱᱟᱜ ᱵᱷᱮᱜᱟᱨ ᱢᱮᱱᱟᱜᱼᱟ᱾ ᱵᱟᱝᱠᱷᱟᱱ ᱵᱩᱫ, ᱟᱹᱠᱤᱞ, ᱠᱟᱹᱢᱤ ᱠᱟᱡᱽ, ᱥᱮᱨᱮᱧ, ᱫᱩᱨᱟᱹᱝ, ᱨᱟᱡᱽᱱᱤᱛᱤ ᱠᱷᱚᱱ ᱮᱛᱚᱦᱚᱵ ᱠᱟᱛᱮ ᱠᱷᱮᱞᱳᱰ ᱫᱷᱟᱹᱵᱤᱡ ᱚᱠᱟ ᱠᱟᱹᱢᱤ ᱨᱮ ᱛᱤᱦᱤᱧ ᱠᱩᱲᱤ ᱜᱤᱫᱽᱨᱟᱹ ᱛᱟᱭᱚᱢ ᱨᱮ ᱢᱮᱱᱟᱜ ᱠᱚᱣᱟ? ᱟᱨ ᱵᱟᱝ ᱠᱚ ᱛᱟᱭᱚᱢᱚᱜ ᱠᱟᱱᱟ᱾ ᱱᱚᱣᱟ ᱫᱚ ᱧᱮᱞ ᱟᱠᱟᱱᱟ ᱡᱮ ᱠᱩᱲᱤ ᱜᱤᱫᱽᱨᱟᱹ ᱦᱚᱸ ᱡᱩᱫᱤ ᱡᱚᱛᱷᱟᱛ ᱞᱮᱠᱟ ᱟᱫᱚᱨ ᱡᱚᱛᱚᱱ, ᱥᱚᱦᱟᱜᱽ ᱫᱩᱞᱟᱹᱲ, ᱡᱚᱢ ᱧᱩ, ᱚᱞᱚᱜ ᱯᱟᱲᱦᱟᱣ ᱨᱮᱱᱟᱜ ᱫᱟᱣ ᱥᱮ ᱯᱚᱨᱤᱵᱮᱥ ᱟᱨ ᱥᱚᱢᱟᱡᱽ ᱛᱟᱞᱟ ᱠᱷᱚᱱ ᱡᱚᱛᱷᱟᱛ ᱜᱚᱲᱚ ᱧᱟᱢ ᱠᱮᱭᱟ ᱠᱚ, ᱛᱚᱵᱮ ᱠᱷᱟᱱ ᱠᱩᱲᱤ ᱜᱤᱫᱽᱨᱟᱹ ᱦᱚᱸᱠᱚ ᱩᱫᱩᱜ ᱫᱟᱲᱮ ᱠᱮᱭᱟ ᱟᱠᱚᱣᱟᱜ ᱩᱯᱨᱩᱢ᱾ ᱛᱚᱵᱮ ᱠᱷᱟᱱ ᱱᱮᱛᱟᱨ ᱦᱚᱸ ᱢᱤᱫ ᱜᱟᱛᱟᱠ ᱨᱮᱱ ᱟᱭᱳ ᱵᱟᱵᱟ ᱢᱮᱱᱟᱜ ᱟᱠᱟᱫ ᱠᱚᱣᱟ, ᱡᱟᱦᱟᱸᱭ ᱫᱚ ᱠᱩᱲᱤ ᱜᱤᱫᱽᱨᱟᱹ ᱚᱱᱦᱮᱞᱟ ᱢᱮᱫ ᱛᱮᱜᱮ ᱠᱚ ᱧᱮᱞ ᱠᱚᱣᱟ᱾ ᱟᱨ ᱱᱚᱣᱟ ᱚᱱᱦᱮᱞᱟ ᱜᱮ, ᱚᱱᱟ ᱠᱷᱚᱱᱟᱜ ᱜᱮ ᱮᱛᱚᱦᱚᱵᱚᱜᱼᱟ ᱥᱚᱢᱟᱡᱽ ᱨᱮᱱᱟᱜ ᱫᱩᱨᱵᱚᱞᱚᱛᱟ, ᱜᱷᱟᱨᱚᱸᱡᱽ ᱨᱮᱱᱟᱜ ᱵᱮᱞᱟᱦᱟᱱᱛᱤ, ᱢᱤᱫᱴᱟᱝ ᱡᱟᱹᱛᱤᱭᱟᱜ ᱱᱟᱥᱟᱜ ᱨᱮᱱᱟᱜ ᱵᱷᱤᱛ᱾ ᱢᱤᱫᱴᱟᱝ ᱠᱩᱲᱤ ᱜᱤᱫᱽᱨᱟᱹᱭ ᱥᱤᱠᱷᱱᱟᱹᱛ ᱞᱮᱱᱠᱷᱟᱱ ᱟᱭᱟᱜ ᱜᱷᱟᱨᱚᱸᱡᱽ ᱨᱮᱱ ᱥᱟᱱᱟᱢ ᱢᱟᱹᱱᱢᱤ ᱜᱮ ᱥᱤᱠᱷᱱᱟᱹᱛ ᱨᱮᱱᱟᱜ ᱟᱦᱞᱟᱭ ᱩᱫᱩᱜ ᱫᱟᱲᱮᱭᱟᱠᱚᱣᱟ᱾ ᱠᱩᱲᱤ ᱜᱤᱫᱽᱨᱟᱹ ᱵᱩᱫ ᱟᱹᱠᱤᱞ ᱛᱮᱭ ᱥᱚᱨᱮᱥ ᱞᱮᱱᱠᱷᱟᱱ ᱜᱷᱟᱨᱚᱸᱡᱽ ᱨᱮ ᱞᱟᱦᱟᱱᱛᱤ ᱨᱮᱱᱟᱜ ᱯᱟᱱᱛᱷᱟ ᱛᱚᱸᱜᱮ ᱞᱟᱦᱟᱜᱼᱟ᱾ ᱠᱩᱲᱤ ᱜᱤᱫᱽᱨᱟᱹ ᱦᱟᱜ ᱦᱚᱲᱢᱚ ᱛᱤ ᱡᱟᱸᱜᱟ ᱫᱟᱲ ᱢᱟᱠᱟᱲ ᱦᱩᱭ ᱞᱮᱱ ᱛᱟᱭ ᱠᱷᱟᱱ ᱫᱟᱨᱟᱭ ᱠᱟᱱ ᱫᱤᱱ ᱨᱮᱱ ᱯᱚ-ᱯᱚᱝᱲᱟ ᱠᱚᱣᱟᱜ ᱢᱚᱱᱮ ᱡᱤᱣᱤ ᱟᱨ ᱦᱚᱲᱢᱚ ᱱᱟᱯᱟᱭ ᱵᱮᱱᱟᱜᱼᱟ᱾ ᱢᱚᱱᱮ ᱠᱩᱲᱤ ᱜᱤᱫᱽᱨᱟᱹᱣᱟᱜ ᱢᱟᱹᱦᱤᱨᱟᱜ ᱟᱨ ᱩᱭᱦᱟᱹᱨ ᱵᱷᱟᱵᱽᱱᱟ ᱥᱟᱞᱟᱜ ᱡᱚᱯᱲᱟᱣ ᱢᱮᱱᱟᱜᱼᱟ ᱜᱷᱟᱨᱚᱸᱡᱽ ᱨᱮᱱᱟᱜ ᱡᱤᱭᱚᱱ, ᱡᱩᱣᱟᱹᱱ ᱨᱮᱱᱟᱜ ᱥᱟᱹᱜᱟᱹᱭ᱾ ᱮᱱᱛᱮ ᱨᱮᱦᱚᱸ ᱥᱟᱸᱜᱮ ᱜᱟᱛᱟᱠ ᱚᱲᱟᱜ ᱠᱚᱨᱮ ᱜᱮ ᱧᱮᱞᱚᱜ ᱠᱟᱱᱟ, ᱟᱭᱳ ᱵᱟᱵᱟ ᱦᱚᱯᱚᱱ ᱮᱨᱟᱣᱟᱜ ᱟᱜᱟᱢ ᱡᱤᱭᱚᱱ ᱨᱮᱱᱟᱜ ᱥᱩᱠ ᱩᱭᱦᱟᱹᱨ ᱠᱟᱛᱮ ᱟᱨ ᱵᱟᱝᱠᱷᱟᱱ ᱠᱩᱲᱤ ᱜᱤᱫᱽᱨᱟᱹ ᱦᱟᱜ ᱠᱩᱨᱩ ᱠᱩᱨᱩ ᱦᱟᱢᱟᱞ ᱟᱯᱱᱟᱨᱟᱜ ᱢᱚᱱᱮ ᱡᱤᱣᱤ ᱠᱷᱚᱱ ᱥᱟᱦᱟ ᱜᱤᱰᱤ ᱞᱟᱹᱜᱤᱫ ᱛᱮᱦᱚᱸ ᱠᱚ ᱜᱚᱝ ᱠᱟᱠᱚ ᱠᱟᱱᱟ ᱱᱮ ᱦᱟᱨᱟ ᱛᱚᱨᱟ ᱚᱞᱚᱜ ᱯᱟᱲᱦᱟᱣ ᱥᱮᱬᱟ ᱚᱠᱛᱚ ᱨᱮ᱾ ᱠᱩᱲᱤ ᱜᱤᱫᱽᱨᱟᱹ ᱦᱚᱸ ᱟᱯᱱᱟᱨᱟᱜ ᱠᱟᱛᱷᱟ ᱵᱟᱭ ᱩᱭᱦᱟᱹᱨᱮᱫ ᱟᱨ ᱟᱭᱳ ᱵᱟᱵᱟ ᱦᱚᱸ ᱡᱟᱶᱟᱭᱟᱜ ᱩᱢᱮᱨ ᱵᱟᱝ ᱠᱚ ᱵᱤᱪᱟᱹᱨᱮᱫ᱾ ᱚᱱᱮ ᱠᱟᱛᱷᱟ ᱨᱮᱠᱚ ᱢᱮᱱᱟ, ᱡᱟᱶᱟᱭ ᱫᱚᱢ ᱟᱹᱨᱩᱵ ᱡᱚᱢᱮᱭᱟ ᱠᱤ? ᱥᱩᱠ ᱨᱮᱢ ᱛᱟᱦᱮᱱᱟ ᱢᱟᱹᱭ, ᱠᱟᱥᱚ ᱜᱮᱢ ᱠᱚᱞᱥᱟᱭᱟ, ᱩᱰᱩᱠᱚᱜ ᱟᱢ ᱵᱚᱞᱚᱱᱟᱢ ᱫᱟᱞᱟᱱ ᱵᱟᱠᱷᱳᱞ ᱨᱮ᱾ ᱫᱷᱚᱱᱭᱚ ᱟᱥᱟ ᱵᱟᱯ ᱫᱷᱚᱱ᱾ ᱥᱟᱹᱨᱤᱜᱮ, ᱢᱟᱹᱱᱢᱤᱭᱟᱜ ᱟᱥᱟ ᱟᱨ ᱛᱤᱨᱞᱟᱹ ᱦᱚᱯᱚᱱᱟᱜ ᱨᱟᱥᱟ ᱫᱚ ᱟᱹᱰᱤ ᱛᱮᱫ ᱜᱮ ᱥᱟᱹᱨᱤ ᱠᱟᱛᱷᱟ ᱠᱟᱱᱟ᱾ ᱟᱥᱟ ᱜᱮ ᱢᱟᱹᱱᱢᱤᱭᱟᱜ ᱟᱹᱰᱤ ᱢᱟᱨᱟᱝ ᱨᱳᱜᱽ᱾ ᱟᱥᱟ ᱵᱮᱜᱚᱨ ᱢᱤᱫᱴᱟᱝ ᱢᱟᱹᱱᱢᱤ ᱛᱤᱥ ᱦᱚᱸ ᱵᱟᱭ ᱵᱟᱧᱪᱟᱣ ᱫᱟᱲᱮ ᱠᱮᱭᱟ᱾ ᱟᱥᱟ ᱵᱮᱜᱚᱨ ᱟᱭᱟᱜ ᱩᱭᱦᱟᱹᱨ ᱵᱷᱟᱵᱽᱱᱟ ᱛᱤᱥ ᱦᱚᱸ ᱵᱟᱝ ᱯᱟᱥᱱᱟᱜ ᱛᱟᱭᱟ᱾ ᱟᱨ ᱢᱟᱹᱱᱢᱤᱭᱟᱜ ᱟᱥᱟ ᱢᱩᱪᱟᱹᱫ ᱥᱟᱶᱛᱮ ᱱᱟᱣᱟ ᱨᱩᱯ ᱮ ᱧᱮᱞ ᱧᱟᱢᱟ᱾ ᱢᱮᱱᱠᱷᱟᱱ ᱟᱵᱚ ᱠᱤ ᱢᱤᱫ ᱫᱷᱟᱣ ᱜᱟᱱ ᱵᱚᱱ ᱵᱷᱟᱹᱵᱤᱛ ᱟᱠᱟᱫᱟ ᱡᱮ ᱠᱩᱲᱤ ᱜᱤᱫᱽᱨᱟᱹ ᱠᱩᱪᱤ ᱩᱢᱮᱨ ᱨᱮ ᱵᱟᱯᱞᱟ ᱠᱟᱭ ᱢᱟᱱᱮ ᱟᱭᱟᱜ ᱜᱷᱟᱨᱚᱸᱡᱽ ᱨᱮ ᱚᱵᱷᱟᱵᱽ ᱟᱨ ᱫᱩᱠ ᱥᱩᱛᱩᱜ ᱟᱭ? ᱢᱤᱫᱴᱟᱝ ᱠᱩᱪᱤ ᱩᱢᱮᱨ ᱨᱮᱱ ᱵᱟᱹᱦᱩᱲᱤᱭᱟᱹ ᱛᱤᱥ ᱦᱚᱸ ᱵᱟᱭ ᱫᱟᱲᱮ ᱠᱮᱭᱟ ᱟᱭᱟᱜ ᱦᱚᱲᱢᱚ ᱢᱚᱱᱮ ᱡᱤᱣᱤ ᱡᱚᱛᱚᱱ ᱡᱚᱜᱟᱣ᱾ ᱵᱟᱭ ᱫᱟᱲᱮ ᱠᱮᱭᱟ ᱱᱟᱯᱟᱭ ᱞᱮᱠᱟᱱ ᱜᱷᱟᱨᱚᱸᱡᱽ ᱛᱚᱞ, ᱵᱟᱭ ᱫᱟᱲᱮ ᱠᱮᱭᱟ ᱜᱤᱫᱽᱨᱟᱹᱣᱟᱜ ᱫᱟᱭ ᱫᱟᱭᱤᱛᱛᱚ᱾ ᱪᱮᱫᱟᱜ ᱥᱮ ᱟᱭᱟᱜ ᱵᱩᱫ ᱟᱹᱠᱤᱞ ᱛᱮᱭ ᱞᱤᱪᱟᱹᱲ ᱜᱮᱭᱟ, ᱟᱭᱟᱜ ᱩᱭᱦᱟᱹᱨ ᱵᱷᱟᱵᱽᱱᱟ ᱜᱮᱛᱚ ᱠᱷᱟᱴᱚ ᱜᱮᱛᱟᱭᱟ, ᱚᱞᱚᱜ ᱯᱟᱲᱦᱟᱜ ᱜᱮᱛᱚ ᱵᱟᱹᱱᱩᱜ ᱛᱟᱭᱟ᱾ ᱟᱨ ᱱᱚᱜᱼᱚᱭ ᱡᱮ ᱠᱩᱲᱤ ᱜᱤᱫᱽᱨᱟᱹ ᱵᱮᱥᱤ ᱚᱞᱚᱜ ᱯᱟᱲᱦᱟᱜ ᱵᱟᱝ ᱠᱚ ᱥᱮᱬᱟ ᱠᱟᱜ ᱠᱟᱱ ᱟᱨ ᱜᱷᱟᱨᱚᱸᱡᱽ ᱨᱮᱠᱚ ᱵᱚᱞᱚᱱ ᱠᱟᱱᱟ, ᱚᱱᱟ ᱛᱮᱫᱚ ᱥᱚᱢᱟᱡᱽ ᱨᱮᱱᱟᱜ ᱞᱟᱦᱟᱱᱛᱤ ᱚᱠᱟ ᱞᱮᱠᱟ ᱦᱟᱹᱯᱤᱫᱚᱜ ᱠᱟᱱᱟ? ᱚᱱᱟᱜᱮ ᱜᱷᱟᱨᱚᱸᱡᱽ ᱨᱮᱱᱟᱜ ᱚᱥᱟᱱᱛᱤ᱾ ᱟᱨ ᱱᱚᱣᱟ ᱨᱮᱱᱟᱜ ᱫᱟᱭ ᱠᱟᱭ ᱫᱚ ᱥᱟᱱᱟᱢ ᱟᱭᱳ ᱵᱟᱵᱟ ᱠᱚᱜᱮ᱾ ᱛᱤᱨᱞᱟᱹ ᱦᱚᱯᱚᱱ ᱮᱴᱟᱜ ᱚᱲᱟᱜ ᱪᱟᱞᱟᱜ ᱫᱚ ᱟᱠᱚᱣᱟᱜ ᱡᱤᱭᱚᱱ ᱨᱮᱱᱟᱜ ᱟᱹᱰᱤ ᱢᱟᱨᱟᱝ ᱟᱹᱭᱫᱟᱹᱨ, ᱥᱚᱢᱟᱡᱽ ᱨᱮᱱᱟᱜ ᱟᱹᱰᱤ ᱢᱟᱨᱟᱝ ᱥᱚᱢᱚᱛᱟ ᱨᱮᱱᱟᱜ ᱪᱤᱛᱟᱹᱨ᱾ ᱠᱩᱲᱤ ᱜᱤᱫᱽᱨᱟᱹ ᱦᱟᱜ ᱦᱚᱲᱢᱚ ᱨᱮ 18 ᱥᱮᱨᱢᱟ ᱩᱢᱮᱨ ᱦᱩᱭ ᱞᱮᱱᱠᱷᱟᱱ ᱜᱮ ᱟᱭᱟᱜ ᱦᱚᱲᱢᱚ ᱨᱮ ᱮᱸᱜᱟᱛ ᱨᱩᱯ ᱨᱮᱱᱟᱜ ᱪᱤᱱᱦᱟᱹᱯ ᱫᱟᱨᱟᱭ ᱛᱮ ᱵᱷᱟᱵᱽᱱᱟ ᱥᱮᱴᱮᱨᱟᱭᱟ ᱟᱨ ᱮᱴᱟᱜ ᱚᱲᱟᱜ ᱪᱟᱞᱟᱜ ᱨᱮᱱᱟᱜ ᱨᱟᱹᱥᱠᱟᱹ ᱦᱮᱡ ᱟᱠᱚᱣᱟ᱾ ᱱᱚᱣᱟ ᱫᱚ ᱥᱟᱢᱟᱡᱤᱠ, ᱢᱟᱱᱚᱥᱤᱠ ᱟᱨ ᱥᱟᱨᱤᱨᱤᱠ ᱟᱹᱨᱤ ᱨᱮᱱᱟᱜ ᱟᱹᱰᱤ ᱢᱟᱨᱟᱝ ᱪᱤᱱᱦᱟᱹᱯ᱾ ᱥᱟᱹᱨᱤᱜᱮ ᱦᱟᱨᱟ ᱡᱩᱣᱟᱹᱱ ᱠᱩᱲᱤ ᱜᱤᱫᱽᱨᱟᱹ ᱫᱚ ᱟᱭᱳ ᱵᱟᱵᱟ ᱚᱲᱟᱜ ᱨᱮ ᱛᱟᱦᱮᱸ ᱠᱟᱛᱮ ᱥᱚᱵᱷᱟ ᱫᱚ ᱵᱟᱝ ᱠᱚ ᱟᱹᱜᱩᱭᱟ, ᱫᱩᱠ ᱦᱚᱸ ᱵᱟᱠᱚ ᱧᱟᱢᱟ᱾ ᱟᱭᱳ ᱵᱟᱵᱟᱣᱟᱜ ᱢᱚᱱᱮ ᱡᱤᱣᱤ ᱨᱮᱦᱚᱸ ᱥᱟᱱᱛᱤ ᱵᱟᱝ ᱛᱟᱦᱮᱱᱟ᱾ ᱡᱟᱶᱟᱭ ᱚᱲᱟᱜ ᱜᱮ ᱠᱩᱲᱤ ᱦᱚᱯᱚᱱᱟᱜ ᱫᱚ ᱥᱚᱨᱚᱜ ᱟᱨ ᱡᱟᱶᱟᱭ ᱜᱮᱛᱟ ᱠᱚ ᱟᱠᱚᱨᱮᱱ ᱥᱟᱱᱟᱢᱤᱡ᱾ ᱪᱮᱫᱟᱜ ᱥᱮ ᱱᱚᱣᱟ ᱜᱮ ᱥᱚᱢᱟᱡᱽ ᱨᱮᱱᱟᱜ ᱪᱤᱛᱟᱹᱨ᱾ ᱢᱤᱫᱴᱟᱝ ᱠᱩᱲᱤ ᱜᱤᱫᱽᱨᱟᱹᱣᱟᱜ ᱵᱟᱯᱞᱟ ᱩᱢᱮᱨ ᱦᱩᱭ ᱞᱮᱱ ᱛᱟᱭ ᱠᱷᱟᱱ ᱟᱭᱳ ᱵᱟᱵᱟ, ᱵᱚᱠᱚ ᱵᱚᱭᱦᱟ, ᱥᱟᱫ ᱟᱦᱞᱟᱫ ᱫᱩᱞᱟᱹᱲ, ᱟᱛᱳ ᱚᱲᱟᱜ ᱥᱟᱞᱟᱜ ᱥᱩᱞᱩᱠ ᱥᱟᱹᱜᱟᱹᱭ, ᱜᱟᱛᱮ ᱠᱩᱲᱤ ᱥᱟᱞᱟᱜ ᱰᱟᱺᱜᱩᱣᱟᱹ ᱢᱟᱭᱟ, ᱥᱟᱱᱟᱢᱟᱜ ᱵᱟᱹᱜᱤ ᱦᱚᱴᱚ ᱠᱟᱛᱮ, ᱟᱯᱟᱛ ᱚᱲᱟᱜ ᱧᱩᱛᱟᱹᱛ ᱦᱚᱴᱚ ᱠᱟᱛᱮ ᱪᱟᱪᱚᱜᱼᱟᱭ ᱡᱟᱶᱟᱭ ᱚᱲᱟᱜ᱾ ᱡᱟᱱᱟᱢ ᱡᱚᱱᱢᱚᱫᱟᱛᱟ ᱵᱟᱹᱜᱤ ᱦᱚᱴᱚ ᱠᱟᱛᱮ ᱦᱟᱱᱦᱟᱨ ᱦᱚᱧᱦᱟᱨ ᱥᱮᱵᱟ ᱡᱚᱛᱚᱱ ᱡᱚᱜᱟᱣ ᱨᱮᱱᱟᱜ ᱫᱟᱣ ᱮ ᱧᱟᱢᱟ᱾ ᱟᱨ ᱡᱟᱶᱟᱭ ᱚᱲᱟᱜ ᱨᱮᱱᱟᱜ ᱥᱟᱱᱟᱢ ᱟᱺᱜᱤᱵᱷᱟᱨ ᱜᱚᱜ ᱦᱩᱭᱩᱜ ᱛᱟᱭᱟ ᱩᱱᱤ ᱵᱟᱹᱦᱩᱲᱤᱭᱟᱹ᱾ ᱱᱚᱣᱟ ᱫᱚ ᱛᱤᱨᱞᱟᱹ ᱦᱟᱜ ᱪᱩᱨᱤᱛ ᱨᱮᱱᱟᱜ ᱟᱹᱰᱤ ᱢᱟᱨᱟᱝ ᱩᱯᱨᱩᱢ᱾ ᱢᱮᱱᱠᱷᱟᱱ ᱯᱟᱹᱴᱷᱩᱣᱟᱹ, ᱟᱢᱟᱜ ᱦᱩᱫᱤᱥ ᱛᱮ, ᱟᱢᱟᱜ ᱜᱮᱭᱟᱱ ᱛᱮ ᱱᱟᱥᱮᱱᱟᱜ ᱵᱤᱪᱟᱹᱨ ᱠᱟᱛᱮ ᱧᱮᱞ ᱢᱮᱥᱮ, ᱥᱟᱶᱛᱟ ᱨᱮ ᱛᱤᱨᱞᱟᱹ ᱦᱚᱯᱚᱱᱟᱜ ᱡᱟᱱᱟᱢ ᱫᱚ ᱠᱤ ᱠᱷᱟᱹᱞᱤ ᱠᱚᱲᱟ ᱦᱚᱯᱚᱱ ᱨᱟᱹᱥᱠᱟᱹ ᱦᱚᱪᱚ ᱨᱮᱱ ᱜᱟᱛᱮ ᱠᱚ ᱞᱮᱠᱟ? ᱛᱚᱵᱮ ᱠᱷᱟᱱ ᱵᱟᱝᱟ ᱜᱚᱢᱠᱮ, ᱠᱩᱲᱤ ᱦᱚᱯᱚᱱ ᱫᱚᱠᱚ ᱮᱸᱜᱟᱛᱚᱜᱼᱟ, ᱠᱩᱲᱤ ᱜᱤᱫᱽᱨᱟᱹᱜ ᱟᱠᱚ, ᱛᱚᱵᱮ ᱠᱷᱟᱱ ᱠᱚᱲᱟ ᱦᱚᱯᱚᱱ ᱠᱚ ᱨᱟᱹᱥᱠᱟᱹ ᱦᱚᱪᱚ ᱨᱮᱱ ᱜᱟᱛᱮ ᱫᱚᱠᱚ ᱵᱟᱝ ᱠᱟᱱᱟ᱾ ᱟᱢ ᱡᱩᱫᱤ ᱠᱟᱹᱴᱤᱡ ᱜᱟᱹᱦᱤᱨ ᱢᱟᱪᱷᱟᱢ ᱵᱷᱟᱹᱵᱤᱛᱟ, ᱛᱚᱵᱮᱢ ᱧᱮᱞᱟ, ᱛᱤᱱ ᱫᱤᱱ ᱠᱩᱲᱤ ᱜᱤᱫᱟᱹᱨ ᱚᱞᱚᱜ ᱛᱮ ᱵᱟᱝ ᱠᱚ ᱞᱟᱦᱟᱜᱼᱟ, ᱩᱱᱫᱤᱱ ᱫᱚ ᱥᱟᱶᱛᱟ, ᱜᱷᱟᱨᱚᱸᱡᱽ, ᱯᱚᱨᱤᱵᱮᱥ ᱚᱠᱟ ᱦᱚᱸ ᱵᱟᱝ ᱞᱟᱦᱟᱜᱼᱟ᱾ ᱪᱮᱫᱟᱜ ᱥᱮ ᱛᱤᱨᱞᱟᱹ ᱦᱚᱯᱚᱱ ᱥᱟᱶᱛᱟ ᱠᱷᱩᱱᱴᱤ ᱨᱮᱱ ᱞᱟᱹᱣᱲᱤᱭᱟᱹ ᱠᱟᱱᱟ ᱠᱚ᱾ ᱛᱤᱨᱞᱟᱹ ᱦᱚᱯᱚᱱ ᱜᱮ ᱥᱟᱶᱛᱟ ᱞᱟᱦᱟᱱᱛᱤ ᱨᱮᱱ ᱟᱹᱭᱩᱨᱤᱭᱟᱹ ᱟᱨ ᱛᱤᱨᱞᱟᱹ ᱦᱚᱯᱚᱱ ᱜᱮ ᱥᱚᱥᱱᱚᱜ ᱨᱟᱢᱯᱷᱟ ᱠᱤᱭᱟᱹ ᱥᱤᱵᱟᱹᱲᱤᱭᱟᱹ, ᱢᱟᱱᱮ ᱛᱤᱨᱞᱟᱹ ᱦᱚᱯᱚᱱ ᱜᱮ ᱜᱷᱟᱨᱚᱸᱡᱽ ᱨᱮᱱ ᱥᱟᱱᱟᱢᱤᱡ᱾ ᱩᱱᱤᱭᱟᱜ ᱛᱷᱟᱱ ᱢᱟᱱ ᱥᱟᱯᱷᱟ ᱥᱟᱹᱯᱷᱤ ᱜᱮᱡ ᱜᱩᱨᱤᱡ ᱛᱟᱞᱟ ᱛᱮᱜᱮ ᱯᱟᱞᱮᱱ ᱚᱲᱟᱜ ᱨᱮᱱᱟᱜ ᱪᱤᱛᱟᱹᱨ ᱨᱚᱢ ᱡᱷᱚᱢ ᱛᱟᱞᱟᱛᱮ ᱪᱚᱨᱚᱠ ᱧᱮᱞᱚᱜᱼᱟ᱾ ᱩᱱᱤᱭᱟᱜ ᱫᱮᱵᱟ ᱥᱮᱵᱟ ᱟᱨ ᱠᱮᱱᱮ ᱠᱚᱛᱮ ᱨᱚᱲ ᱞᱟᱸᱫᱟ ᱛᱟᱞᱟ ᱛᱮᱜᱮ ᱯᱟᱞᱮᱱ ᱯᱮᱲᱟᱣᱟᱜ ᱢᱟᱹᱱ ᱯᱩᱲᱥᱤ ᱴᱷᱮᱱ ᱟᱨ ᱜᱚᱨᱚᱵ ᱯᱟᱹᱦᱲᱟᱹ ᱴᱷᱮᱱ᱾ ᱟᱨ ᱫᱩᱞᱟᱹᱲ ᱫᱩᱯᱞᱟᱹᱲ ᱠᱷᱮᱞᱳᱰ ᱨᱮᱫᱚ ᱛᱤᱨᱞᱟᱹ ᱦᱚᱯᱚᱱᱟᱜ ᱨᱩᱯ ᱢᱟ ᱟᱹᱰᱤ ᱜᱮ ᱞᱟᱹᱠᱛᱤᱭᱟ᱾ ᱥᱟᱹᱨᱤᱜᱮ, ᱟᱭᱳᱣᱟᱜ ᱥᱤᱵᱤᱞ ᱟᱲᱟᱝ ᱛᱮᱜᱮ ᱫᱟᱱᱟᱝᱟᱭ ᱜᱷᱟᱨᱚᱸᱡᱽ ᱨᱮ ᱧᱩᱛᱟᱹᱛ ᱠᱟᱲᱟᱝ᱾ ᱟᱭᱳᱣᱟᱜ ᱱᱟᱯᱟᱭ ᱵᱮᱵᱚᱦᱟᱨ ᱛᱮᱜᱮ ᱜᱷᱟᱨᱚᱸᱡᱽ ᱨᱮ ᱛᱚᱸᱜᱮᱜᱼᱟ ᱥᱟᱱᱛᱤ ᱨᱮᱱᱟᱜ ᱟᱦᱞᱟ᱾ ᱟᱭᱳᱣᱟᱜ ᱥᱚᱛ ᱩᱭᱦᱟᱹᱨ ᱵᱷᱟᱵᱽᱱᱟ ᱛᱮᱜᱮ ᱫᱟᱨᱟᱭᱟ ᱞᱟᱦᱟᱱᱛᱤ ᱨᱮᱱᱟᱜ ᱪᱮᱛᱚᱱᱟ᱾ ᱪᱮᱫᱟᱜ ᱥᱮ ᱟᱭᱳᱣᱟᱜ ᱥᱤᱠᱟᱹᱣ ᱛᱮ ᱜᱤᱫᱽᱨᱟᱹᱭ ᱤᱛᱩᱜᱼᱟ, ᱟᱭᱳᱣᱟᱜ ᱦᱚᱦᱚ ᱛᱮ ᱜᱤᱫᱽᱨᱟᱹᱭ ᱟᱸᱡᱚᱢᱟ, ᱟᱭᱳᱣᱟᱜ ᱪᱮᱨᱮᱡ ᱛᱮ ᱜᱤᱫᱽᱨᱟᱹᱭ ᱨᱟᱹᱥᱠᱟᱹᱜᱼᱟ, ᱟᱭᱳᱣᱟᱜ ᱞᱟᱸᱫᱟ ᱛᱮ ᱜᱤᱫᱽᱨᱟᱹᱭ ᱞᱟᱸᱫᱟᱭᱟ, ᱟᱭᱳᱣᱟᱜ ᱪᱟᱪᱚ ᱛᱮ ᱜᱤᱫᱽᱨᱟᱹᱭ ᱛᱟᱲᱟᱢᱟ᱾ ᱚᱱᱟᱛᱮ ᱟᱯᱟᱛᱟᱜ ᱪᱚᱜ ᱪᱮᱨᱮᱡ ᱟᱦᱞᱟᱫ ᱫᱩᱞᱟᱹᱲ ᱠᱷᱚᱱ ᱮᱸᱜᱟᱛᱟᱜ ᱢᱚᱦᱚ ᱢᱟᱭᱟ ᱟᱨ ᱡᱚᱛᱚᱱ ᱡᱚᱜᱟᱣ ᱫᱚ ᱯᱟᱞᱮᱱ ᱟᱹᱰᱤ ᱜᱮ ᱵᱮᱥᱤᱭᱟ᱾ ᱛᱚᱵᱮ ᱠᱷᱟᱱ ᱮᱸᱜᱟᱛᱟᱜ ᱵᱟᱹᱲᱤᱡ ᱵᱮᱣᱦᱟᱨ ᱟᱨ ᱚᱲᱟᱜ ᱨᱮᱱᱟᱜ ᱟᱹᱛᱷᱟᱹᱲᱤ ᱟᱣᱞᱟᱫ ᱫᱩᱞᱟᱹᱲ ᱟᱫᱚᱨ ᱜᱮ ᱜᱤᱫᱽᱨᱟᱹᱣᱟᱜ ᱵᱟᱹᱲᱤᱡ ᱰᱟᱦᱟᱨ ᱵᱤᱛᱟᱹᱣ ᱧᱟᱢ ᱨᱮᱱᱟᱜ ᱢᱤᱫ ᱢᱟᱨᱟᱝ ᱦᱚᱠ ᱥᱮ ᱯᱟᱱᱛᱷᱟ᱾ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾